ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱥᱟᱱᱟᱢ ᱠᱚ ᱡᱚᱦᱟᱨ ᱜᱮ᱾ ᱱᱤᱛ ᱫᱚ ᱱᱟᱦᱟᱜ ᱵᱚᱱ ᱥᱮᱴᱮᱨ ᱠᱟᱱᱟ ᱠᱷᱚᱲᱤᱥᱚᱲ ᱵᱨᱟᱧᱪ ᱟᱥᱮᱠᱟ᱾ ᱱᱚᱣᱟ ᱫᱚ ᱱᱟᱦᱟᱜ ᱵᱟᱨᱤᱯᱚᱫᱟ ᱦᱚᱱᱚᱛ ᱠᱟᱱᱟ ᱟᱨ ᱢᱚᱭᱩᱨᱵᱷᱚᱸᱡᱽ ᱦᱚᱱᱚᱛ, ᱳᱰᱤᱥᱟ ᱨᱮᱱᱟᱜ ᱵᱚᱱ ᱥᱮᱴᱮᱨ ᱠᱟᱱᱟ᱾ ᱟᱨ ᱱᱚᱰᱮᱱ ᱠᱚ ᱡᱟᱦᱟᱸ ᱛᱤᱱᱟᱹᱜ ᱱᱟᱦᱟᱜ ᱱᱚᱣᱟ ᱵᱨᱟᱧᱪ ᱟᱥᱮᱠᱟ ᱨᱮᱱ ᱠᱟᱹᱢᱤᱭᱟᱹ ᱠᱚ, ᱚᱱᱟ ᱡᱮ ᱟᱵᱚ ᱱᱟᱨᱟᱭᱚᱱ ᱦᱮᱢᱵᱨᱚᱢ ᱜᱚᱢᱠᱮ ᱛᱟᱹᱠᱤᱱ ᱱᱟᱦᱟᱜ ᱚᱠᱟᱱᱟᱜ ᱯᱤᱲ ᱯᱟᱨᱜᱟᱱᱟ, ᱜᱩᱱᱟᱯᱩᱨ ᱵᱟᱹᱞᱤᱭᱟᱯᱟᱲ ᱯᱤᱲ ᱯᱟᱨᱜᱟᱱᱟ ᱚᱠᱟᱱᱟᱜ ᱵᱮᱨᱮᱞ ᱫᱟᱜ ᱛᱮᱠᱤᱱ ᱵᱚᱸᱜᱟ ᱠᱮᱫ ᱫᱚ ᱱᱟᱦᱟᱜ, ᱚᱱᱟ ᱤᱫᱤ ᱠᱟᱛᱮ ᱱᱩᱠᱩ ᱱᱚᱰᱮ ᱦᱚᱸ ᱱᱟᱦᱟᱜ ᱱᱚᱣᱟ ᱟᱥᱮᱠᱟ ᱨᱮᱱ ᱦᱚᱸ, ᱟᱵᱚ ᱠᱷᱚᱲᱤᱥᱚᱲ ᱟᱥᱮᱠᱟ ᱨᱮᱱ ᱦᱚᱸ ᱟᱹᱰᱤ ᱵᱤᱨᱳᱫᱷ ᱠᱚ ᱥᱚᱫᱚᱨ ᱟᱠᱟᱫᱼᱟ ᱢᱮᱱᱛᱮ ᱵᱚᱱ ᱱᱩᱠᱩ ᱱᱟᱦᱟᱜ ᱵᱚᱱ ᱵᱟᱲᱟᱭᱮᱫ ᱠᱚᱣᱟ ᱱᱟᱦᱟᱜ᱾ ᱟᱨ ᱩᱱᱠᱩ ᱜᱚᱢᱠᱮ ᱱᱟᱦᱟᱜ ᱵᱚᱱ ᱠᱩᱞᱤ ᱧᱚᱜ ᱠᱚᱣᱟ ᱠᱟᱹᱴᱤᱡ᱾ ᱜᱚᱢᱠᱮ, ᱡᱚᱦᱟᱨ ᱜᱮ᱾ ᱦᱚᱸ᱾ ᱟᱹᱵᱤᱱᱟᱜ ᱩᱯᱨᱩᱢ ᱞᱟᱹᱭ ᱵᱤᱱ ᱥᱮ᱾ ᱤᱧᱟᱹᱜ ᱧᱩᱛᱩᱢ ᱫᱚ ᱵᱟᱱᱮᱥᱚᱨ ᱴᱩᱰᱩ᱾ ᱟᱹᱛᱩ ᱫᱚ ᱛᱟᱞᱮ ᱠᱩᱪᱤᱥᱚᱲ᱾ ᱦᱚᱸ᱾ ᱟᱫᱚ ᱱᱚᱜᱼᱚᱭ ᱡᱮ ᱵᱮᱨᱮᱞ ᱫᱟᱜ ᱛᱮᱠᱤᱱ ᱵᱚᱸᱜᱟ ᱠᱮᱜᱼᱟ, ᱱᱚᱣᱟ ᱵᱟᱠᱷᱨᱟ ᱪᱮᱫ ᱵᱤᱱ ᱞᱟᱹᱭᱮᱫᱼᱟ ᱵᱤᱱ? ᱱᱚᱣᱟ ᱢᱟ ᱥᱟᱨᱱᱟ ᱫᱷᱚᱨᱚᱢ ᱵᱟᱦᱨᱮ ᱠᱟᱹᱢᱤ ᱦᱩᱭ ᱟᱠᱟᱱᱟ᱾ ᱛᱚᱵᱮ ᱱᱚᱣᱟ ᱫᱚ ᱟᱵᱚᱱᱟᱜ ᱫᱷᱚᱨᱢᱚ ᱨᱮ ᱵᱟᱹᱧ ᱧᱮᱞ ᱛᱤᱭᱳᱜ ᱟᱠᱟᱫ ᱵᱮᱨᱮᱞ ᱫᱟᱜ ᱵᱚᱸᱜᱟᱜ ᱫᱚ᱾ ᱟᱫᱚ ᱚᱱᱟ ᱵᱮᱨᱮᱞ ᱫᱟᱜ ᱠᱚ ᱵᱚᱸᱜᱟᱭᱟ, ᱚᱱᱟ ᱤᱫᱤ ᱠᱟᱛᱮ ᱪᱮᱫ ᱟᱹᱵᱤᱱ ᱢᱮᱱ ᱥᱟᱱᱟᱭᱮᱫ ᱵᱤᱱᱟ? ᱱᱚᱣᱟ ᱫᱚ ᱪᱮᱫ ᱤᱧ ᱢᱮᱱᱟ, ᱩᱱᱠᱩ ᱢᱟ ᱵᱚᱸᱜᱟ ᱵᱩᱨᱩ ᱠᱚ ᱵᱟᱹᱲᱤᱡ ᱠᱮᱫ ᱠᱚᱣᱟ ᱟᱨ ᱠᱚ ᱰᱟᱢᱟᱰᱩᱞ ᱮᱱᱟ᱾ ᱟᱨ ᱱᱚᱣᱟ ᱡᱚᱢ ᱡᱟᱹᱛᱤ ᱠᱟᱹᱢᱤ ᱱᱟᱦᱟᱜ ᱠᱚ ᱠᱟᱹᱢᱤ ᱠᱮᱜᱼᱟ, ᱱᱚᱣᱟ ᱫᱚ ᱜᱟᱱ ᱟᱠᱟᱱ ᱛᱟᱠᱚᱣᱟ? ᱵᱟᱝ ᱜᱟᱱ ᱟᱠᱟᱱᱟ᱾ ᱵᱮᱨᱮᱞ ᱫᱟᱜ ᱵᱚᱸᱜᱟ ᱛᱮ ᱡᱚᱢ ᱡᱟᱹᱛᱤ ᱫᱚ ᱚᱱᱠᱟ ᱫᱚ ᱵᱟᱠᱚ ᱠᱟᱹᱢᱤᱭᱟ ᱟᱨ ᱵᱟᱠᱚ ᱪᱚᱰᱚᱨᱟ ᱵᱮᱨᱮᱞ ᱫᱟᱜ ᱫᱚ᱾ ᱟᱫᱚ ᱪᱚᱰᱚᱨ ᱞᱮᱠᱷᱟᱱ ᱪᱮᱫ ᱦᱩᱭᱩᱜᱼᱟ? ᱪᱚᱰᱚᱨ ᱢᱟ ᱵᱟᱠᱚ ᱪᱚᱰᱚᱨ, ᱵᱮᱨᱮᱞ ᱫᱟᱜ ᱛᱮᱫᱚ ᱚᱱᱟ ᱦᱟᱺᱰᱤ ᱯᱷᱩᱲᱩᱜ ᱠᱤᱝᱵᱟ ᱵᱚᱸᱜᱟ ᱠᱷᱚᱸᱰ ᱵᱮᱨᱮᱞ ᱫᱟᱜ ᱛᱮᱫᱚ ᱵᱚᱱ ᱟᱧᱪᱟᱣ ᱟᱹᱪᱩᱨᱟ, ᱡᱮ ᱢᱩᱪᱟᱹᱫ ᱠᱮᱜᱼᱟ ᱞᱮ ᱢᱮᱱᱛᱮ ᱵᱚᱸᱜᱟ ᱵᱩᱨᱩ᱾ ᱟᱫᱚ ᱵᱮᱨᱮᱞ ᱫᱟᱜ ᱫᱚ ᱵᱟᱵᱚᱱ ᱪᱚᱰᱚᱨᱟ? ᱵᱮᱨᱮᱞ ᱫᱟᱜ ᱫᱚ ᱚᱠᱟᱨᱮ ᱪᱚᱰᱚᱨ ᱢᱟ ᱪᱚᱰᱚᱨ ᱞᱮᱠᱷᱟᱱ ᱵᱚᱱ, ᱟᱫᱚ ᱵᱚᱸᱜᱟ ᱵᱩᱨᱩ ᱫᱚ ᱪᱮᱫ ᱦᱚᱸ ᱠᱚ ᱟᱹᱲᱤᱥᱚᱜᱼᱟ ᱥᱮ ᱪᱮᱫ? ᱟᱯᱱᱟᱨ ᱜᱮᱢ ᱱᱟᱲᱟ ᱯᱤᱲᱟᱹᱜᱼᱟ, ᱚᱱᱟ ᱢᱟ ᱵᱟᱝ ᱠᱟᱱ ᱫᱚ ᱵᱚᱸᱜᱟ ᱠᱚᱣᱟᱜ ᱥᱮᱵᱟ ᱦᱚᱸ᱾ ᱢᱟ, ᱟᱵᱚ ᱫᱚ ᱛᱟᱝ ᱦᱟᱺᱰᱤ ᱠᱚᱵᱚᱱ ᱵᱚᱸᱜᱟᱭᱟ᱾ ᱟᱨ ᱩᱛᱤ ᱥᱩᱛᱤ ᱵᱚᱸᱜᱟ ᱠᱷᱟᱱ ᱫᱚ ᱮᱱᱛᱮ ᱥᱤᱢ ᱠᱚᱦᱚᱸ ᱵᱚᱱ ᱵᱚᱸᱜᱟ ᱠᱚᱜᱮᱭᱟ᱾ ᱤᱱᱟᱹᱜ ᱜᱮ ᱱᱟᱦᱟᱜ ᱤᱧ ᱧᱮᱞ ᱛᱤᱭᱳᱜ ᱟᱠᱟᱜᱼᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱡᱟᱭᱦᱳᱠ, ᱱᱩᱠᱤᱱ ᱱᱟᱦᱟᱜ ᱠᱤᱱ ᱞᱟᱹᱭ ᱠᱮᱜᱼᱟ ᱱᱟᱦᱟᱜ, ᱵᱮᱨᱮᱞ ᱫᱟᱜ ᱫᱚ ᱵᱚᱸᱜᱟ ᱫᱚ ᱱᱟᱦᱟᱜ ᱱᱟᱱᱟ ᱯᱤᱲᱟᱹ ᱱᱟᱦᱟᱜ᱾ ᱡᱮ ᱱᱚᱰᱮ ᱠᱷᱚᱱᱟᱜ ᱦᱚᱸ ᱟᱹᱰᱤ ᱵᱤᱨᱳᱫᱷ ᱠᱚ ᱥᱚᱫᱚᱨᱮᱜᱼᱟ ᱱᱚᱣᱟ ᱫᱚ ᱵᱮᱨᱮᱞ ᱫᱟᱜ ᱛᱮᱭᱟᱜ ᱵᱚᱸᱜᱟ ᱱᱟᱦᱟᱜ᱾ ᱟᱫᱚ ᱚᱱᱠᱟ ᱜᱮ ᱱᱟᱦᱟᱜ ᱱᱚᱰᱮᱱ ᱠᱤᱱ ᱱᱟᱦᱟᱜ ᱟᱵᱚ ᱯᱨᱮᱥᱤᱰᱮᱱᱴ ᱜᱚᱢᱠᱮ ᱛᱟᱹᱠᱤᱱ ᱱᱟᱦᱟᱜ ᱵᱚᱱ ᱠᱩᱞᱤ ᱠᱤᱱᱟ᱾ ᱟᱫᱚ ᱩᱱᱠᱤᱱ ᱱᱟᱦᱟᱜ ᱵᱚᱱ ᱠᱩᱞᱤ ᱧᱚᱜ ᱠᱤᱱᱟ ᱱᱟᱦᱟᱜ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱫᱚ ᱱᱚᱜᱼᱚᱭ ᱡᱮ ᱱᱟᱦᱟᱜ ᱵᱮᱨᱮᱞ ᱫᱟᱜ ᱛᱮ ᱵᱚᱸᱜᱟ ᱱᱟᱦᱟᱜ ᱛᱤᱱᱟᱹᱜ ᱵᱮᱥ ᱱᱟᱦᱟᱜ ᱛᱤᱱᱟᱹᱜ ᱵᱟᱹᱲᱤᱡ ᱱᱟᱦᱟᱜ ᱞᱟᱹᱭ ᱵᱤᱱ ᱠᱟᱹᱴᱤᱡ, ᱟᱹᱵᱤᱱᱟᱜ ᱩᱯᱨᱩᱢ ᱟᱜᱮ ᱞᱟᱹᱭ ᱵᱤᱱ᱾ ᱟᱹᱞᱤᱧ ᱫᱚ ᱥᱟᱣᱱᱟ ᱴᱩᱰᱩ, ᱟᱹᱛᱩ ᱠᱩᱪᱤᱥᱚᱲ᱾ ᱟᱨ ᱱᱚᱣᱟ ᱵᱤᱫᱩ ᱪᱟᱸᱫᱟᱱ ᱤᱛᱩᱱ ᱟᱥᱲᱟ ᱯᱟᱦᱴᱟ ᱨᱮᱱ ᱦᱚᱸ ᱵᱷᱟᱭᱤᱥ ᱯᱨᱮᱥᱤᱰᱮᱱᱴ ᱢᱮᱱᱟᱜ ᱞᱤᱧᱟᱹ᱾ ᱟᱨ ᱱᱚᱣᱟ ᱠᱚ ᱤᱫᱤ ᱠᱟᱛᱮ ᱟᱹᱞᱤᱧᱟᱜ ᱫᱤᱥ ᱦᱩᱫᱤᱥ ᱟᱨ ᱢᱮᱱ ᱞᱮᱠᱷᱟᱱ ᱫᱚ, ᱚᱠᱚᱭ ᱱᱚᱜᱼᱚ ᱱᱟ ᱚᱠᱟ ᱱᱟᱦᱟᱜ ᱵᱮᱨᱮᱞ ᱫᱟᱜ ᱵᱚᱸᱜᱟ ᱠᱟᱛᱷᱟ ᱵᱚᱱ ᱢᱮᱱᱮᱜᱼᱟ, ᱨᱚᱲ ᱦᱚᱪᱚᱭᱮᱜᱼᱟ ᱵᱚᱱ, ᱱᱚᱣᱟ ᱫᱚ ᱚᱠᱚᱭᱟᱜ ᱥᱚᱨᱚᱢ ᱵᱟᱹᱪᱩᱜ ᱟᱱᱟᱝ, ᱩᱱᱤ ᱜᱮ ᱫᱷᱚᱨᱚᱢ ᱫᱚᱭ ᱟᱫ ᱟᱠᱟᱜᱼᱟ᱾ ᱠᱟᱛᱷᱟ ᱦᱩᱭᱱᱟ ᱚᱱᱟ᱾ ᱛᱚ ᱱᱤᱛᱚᱜ ᱱᱚᱝᱠᱟ ᱠᱚ ᱟᱫᱟ, ᱢᱮᱱᱠᱷᱟᱱ ᱟᱵᱚ ᱵᱟᱵᱚᱱ ᱥᱮᱪᱮᱫ ᱠᱚᱣᱟ, ᱢᱮᱱᱠᱷᱟᱱ ᱚᱱᱟ ᱦᱚᱸ ᱢᱤᱫᱴᱟᱝ ᱟᱹᱰᱤ ᱢᱟᱨᱟᱝ ᱚᱥᱩᱵᱤᱫᱷᱟ ᱛᱤᱸᱜᱩᱱ ᱠᱟᱱᱟ᱾ ᱛᱚ ᱱᱤᱛᱚᱜ ᱫᱚᱨᱠᱟᱨᱚᱜ ᱠᱟᱱ ᱜᱮᱭᱟ, ᱱᱩᱠᱩ ᱠᱚ ᱥᱮᱪᱮᱫᱚᱜ ᱨᱮᱭᱟᱜ ᱦᱚᱨ ᱰᱟᱦᱟᱨ ᱦᱚᱸ ᱢᱮᱱᱟᱜ ᱜᱮᱭᱟ, ᱟᱨ ᱵᱚᱱ ᱥᱮᱪᱮᱫ ᱠᱚᱜᱮᱭᱟ᱾ ᱛᱚ ᱱᱚᱝᱠᱟ ᱵᱷᱩᱞ ᱱᱩᱠᱩ ᱧᱮᱞᱛᱮ ᱟᱞᱚ ᱠᱚ ᱠᱟᱹᱢᱤ ᱢᱟ, ᱚᱱᱟ ᱫᱚ ᱟᱵᱚ ᱠᱚᱣᱟᱜ ᱦᱚᱸ ᱢᱤᱫᱴᱟᱝ ᱜᱩᱨᱩᱛᱛᱚᱯᱩᱨᱱᱚ ᱵᱷᱩᱢᱤᱠᱟ ᱛᱟᱦᱮᱱ ᱠᱟᱱ ᱜᱮᱭᱟ᱾ ᱦᱮᱢᱵᱨᱚᱢ ᱞᱟᱹᱜᱤᱫ ᱪᱮᱫ ᱫᱤᱥ ᱦᱩᱫᱤᱥ ᱢᱮᱱᱟᱜ ᱛᱟᱹᱵᱤᱱᱟ? ᱱᱩᱠᱤᱱ ᱤᱫᱤ ᱠᱟᱛᱮ ᱫᱚ ᱱᱚᱣᱟ ᱫᱚ ᱟᱹᱰᱤ ᱵᱟᱹᱲᱤᱡ ᱠᱤᱱ ᱠᱟᱹᱢᱤ ᱟᱠᱟᱫᱼᱟ᱾ ᱵᱟᱹᱲᱤᱡ ᱢᱮᱱᱛᱮ ᱫᱚ ᱫᱷᱚᱨᱚᱢ ᱤᱫᱤ ᱠᱟᱛᱮ ᱟᱹᱰᱤ ᱜᱟᱱ ᱵᱟᱹᱲᱤᱡ᱾ ᱟᱨ ᱥᱟᱨᱱᱟ, ᱦᱳᱭ, ᱥᱟᱨᱱᱟ ᱠᱷᱮᱨᱣᱟᱲ ᱦᱚᱲ ᱠᱚ ᱡᱮᱛᱠᱤ ᱱᱚᱣᱟ ᱠᱚ ᱱᱟᱦᱟᱜ ᱟᱹᱠᱤᱱ ᱠᱤᱱ ᱩᱫᱩᱜ ᱟᱠᱚ ᱠᱟᱱᱟ ᱡᱮ ᱱᱚᱝᱠᱟ ᱦᱚᱸ ᱠᱟᱹᱢᱤ ᱜᱟᱱᱚᱜ ᱜᱮᱭᱟ᱾ ᱱᱚᱣᱟ ᱫᱚ ᱟᱹᱰᱤ ᱵᱟᱹᱲᱤᱡ ᱠᱟᱹᱢᱤ ᱦᱩᱭ ᱟᱠᱟᱱᱟ᱾ ᱟᱹᱠᱤᱱ ᱱᱚᱣᱟ ᱠᱚ ᱤᱫᱤ ᱠᱟᱛᱮ ᱫᱚ ᱱᱟᱦᱟᱜ ᱫᱚ ᱵᱟᱝ ᱜᱟᱱ ᱟᱠᱟᱱᱟ, ᱚᱠᱟ ᱚᱱᱟ ᱫᱚ ᱱᱟᱲᱟ ᱯᱤᱲᱟᱹ ᱟᱹᱠᱤᱱ ᱠᱤᱱ ᱧᱟᱢᱟ, ᱟᱵᱚ ᱫᱚ ᱵᱟᱵᱚᱱ ᱧᱟᱢᱟ᱾ ᱟᱫᱚ ᱪᱮᱫᱟᱜ ᱵᱤᱱ ᱵᱤᱨᱳᱫᱷᱮᱜᱼᱟ ᱟᱫᱚ? ᱵᱤᱨᱳᱫᱷᱮᱜᱼᱟ ᱞᱤᱧ ᱱᱚᱣᱟ, ᱱᱩᱠᱤᱱ ᱧᱮᱞᱛᱮ ᱟᱨ ᱦᱚᱲ ᱠᱚ ᱟᱞᱚ ᱠᱚ ᱪᱮᱫ ᱢᱟ᱾ ᱱᱩᱠᱤᱱ ᱧᱮᱞᱛᱮ ᱦᱟᱯᱮᱱ ᱵᱤᱫᱟᱹᱞ ᱠᱚ ᱟᱞᱚ ᱠᱚ ᱪᱮᱫ ᱢᱟ᱾ ᱱᱩᱠᱤᱱ ᱢᱤᱫᱴᱟᱝ ᱚᱱᱠᱟᱱ ᱩᱫᱟᱦᱚᱨᱚᱱ ᱠᱤᱱ ᱛᱤᱸᱜᱩ ᱦᱚᱴᱚ ᱠᱟᱜ ᱠᱟᱱᱟ᱾ ᱟᱫᱚ ᱱᱚᱰᱮ ᱧᱮᱞᱚᱜ ᱠᱟᱱᱟ, ᱦᱟᱺᱰᱤ ᱯᱟᱹᱣᱨᱟᱹ ᱧᱩ ᱛᱮ ᱟᱹᱰᱤ ᱜᱟᱱ ᱠᱚ ᱜᱩᱡᱩᱜ ᱠᱟᱱᱟ, ᱯᱟᱞᱮ ᱚᱱᱟ ᱦᱚᱛᱮᱡ ᱛᱮ ᱯᱟᱞᱮ ᱵᱮᱨᱮᱞ ᱫᱟᱜ ᱠᱚ ᱵᱚᱸᱜᱟᱭᱮᱫᱼᱟ᱾ ᱚᱱᱟ ᱫᱚ ᱟᱵᱚ ᱠᱚᱣᱟᱜ ᱩᱭᱦᱟᱹᱨ ᱜᱮ ᱠᱷᱟᱨᱟᱯᱟ᱾ ᱟᱵᱚ ᱫᱚ ᱦᱟᱺᱰᱤ ᱫᱚ ᱚᱠᱟ ᱨᱮᱵᱚᱱ ᱵᱮᱵᱷᱟᱨᱮᱜᱼᱟ, ᱚᱠᱟ ᱞᱮᱠᱟ ᱵᱚᱱ ᱵᱚᱸᱜᱟ ᱵᱩᱨᱩᱭᱮᱜᱼᱟ, ᱛᱤᱱ ᱡᱚᱠᱷᱟᱜ ᱵᱚᱱ ᱧᱩᱭᱮᱜᱼᱟ᱾ ᱮᱠᱪᱩᱭᱮᱞᱤ ᱠᱟᱛᱷᱟ ᱫᱚ ᱡᱩᱫᱤ ᱢᱟᱱᱮ ᱡᱚᱛᱚ ᱦᱚᱲ ᱫᱤᱥᱚᱢ ᱦᱚᱲ ᱠᱚ ᱟᱸᱡᱚᱢᱟ, ᱤᱧᱟᱹᱜ ᱵᱩᱡᱷᱟᱹᱣ ᱫᱚ ᱢᱟᱱᱮ ᱦᱟᱺᱰᱤ ᱯᱟᱹᱣᱨᱟᱹ ᱛᱤᱱ ᱠᱷᱚᱱ ᱟᱵᱚ ᱵᱚᱸᱜᱟ ᱵᱩᱨᱩ ᱠᱷᱚᱱ ᱪᱷᱟᱰᱟ ᱠᱟᱛᱮ ᱠᱤᱨᱤᱧ ᱟᱹᱠᱷᱨᱤᱧ ᱵᱚᱱ ᱮᱦᱚᱵ ᱠᱮᱜᱼᱟ, ᱚᱸᱰᱮ ᱠᱷᱚᱱ ᱜᱮ ᱦᱟᱺᱰᱤ ᱯᱟᱹᱣᱨᱟᱹ ᱫᱚ ᱠᱷᱟᱨᱟᱯ ᱟᱠᱟᱱᱟ᱾ ᱚᱸᱰᱮ ᱠᱷᱚᱱ ᱜᱮ ᱠᱷᱟᱨᱟᱯ ᱟᱠᱟᱱᱟ᱾ ᱠᱤᱨᱤᱧ ᱟᱹᱠᱷᱨᱤᱧ ᱛᱤᱱ ᱠᱷᱚᱱ ᱵᱚᱱ ᱮᱦᱚᱵ ᱠᱮᱜᱼᱟ, ᱩᱱ ᱠᱷᱚᱱ ᱜᱮ ᱠᱷᱟᱨᱟᱯ ᱟᱠᱟᱱᱟ, ᱦᱚᱲ ᱞᱟᱹᱜᱤᱫ, ᱢᱟᱹᱱᱢᱤ ᱞᱟᱹᱜᱤᱫ, ᱟᱵᱚ ᱠᱷᱮᱨᱣᱟᱲ ᱞᱟᱹᱜᱤᱫ᱾ ᱦᱮᱸ, ᱵᱚᱸᱜᱟ ᱵᱩᱨᱩ ᱴᱷᱟᱶ ᱨᱮ ᱛᱤᱱ ᱦᱟᱹᱵᱤᱡ ᱛᱟᱦᱮᱸ ᱠᱟᱱᱟ, ᱩᱱ ᱦᱟᱹᱵᱤᱡ ᱫᱚ ᱴᱷᱤᱠ ᱜᱮ ᱛᱟᱦᱮᱸ ᱠᱟᱱᱟ᱾ ᱛᱤᱱ ᱡᱚᱠᱷᱟ ᱟᱵᱚ ᱚᱱᱟ ᱦᱟᱺᱰᱤ ᱯᱟᱹᱣᱨᱟᱹ ᱜᱮ ᱠᱤᱨᱤᱧ ᱟᱹᱠᱷᱨᱤᱧ ᱵᱚᱱ ᱮᱦᱚᱵ ᱠᱮᱜᱼᱟ, ᱱᱚᱣᱟ ᱤᱫᱤ ᱠᱟᱛᱮ ᱞᱟᱡ ᱟᱹᱥᱩᱞ ᱵᱚᱱ ᱪᱮᱫ ᱠᱮᱜᱼᱟ, ᱚᱱᱟ ᱜᱮ ᱠᱷᱟᱨᱟᱯ ᱫᱚ᱾ ᱡᱚᱛᱚ ᱠᱷᱚᱱ ᱠᱷᱟᱨᱟᱯ ᱫᱚ ᱚᱱᱟ ᱠᱟᱱᱟ, ᱤᱧᱟᱹᱜ ᱢᱮᱱ ᱛᱮᱫᱚ᱾ ᱤᱧ ᱫᱟᱢᱵᱷᱤᱠᱚᱛᱟ ᱥᱚᱦᱤᱛᱚᱧ ᱢᱮᱱᱮᱜᱼᱟ, ᱫᱤᱥᱚᱢ ᱦᱚᱲ ᱠᱚ ᱟᱸᱡᱚᱢ ᱢᱟ ᱤᱧᱟᱹᱜ ᱠᱟᱛᱷᱟ᱾ ᱱᱚᱣᱟ ᱨᱮ ᱜᱩᱨᱩᱛᱛᱚᱯᱩᱨᱱᱚ ᱢᱮᱱᱟᱜᱼᱟ, ᱟᱹᱰᱤ ᱢᱟᱨᱟᱝ ᱠᱟᱛᱷᱟ ᱠᱟᱱᱟ᱾ ᱠᱤᱨᱤᱧ ᱟᱹᱠᱷᱨᱤᱧ ᱠᱷᱟᱹᱛᱤᱨ ᱜᱮ ᱦᱚᱲ ᱫᱚᱵᱚᱱ ᱠᱷᱟᱨᱟᱯ ᱮᱱᱟ᱾ ᱥᱮᱛᱟᱜ ᱮᱱ ᱥᱮ ᱦᱚᱲ ᱦᱟᱺᱰᱤ ᱯᱟᱹᱣᱨᱟᱹ ᱠᱤᱨᱤᱧ ᱠᱟᱛᱮ ᱠᱚ ᱧᱩ ᱠᱚ ᱚᱵᱷᱭᱟᱥ ᱮᱱᱟ, ᱦᱮᱞᱟ, ᱱᱚᱜᱼᱚ ᱱᱚᱣᱟ ᱤᱫᱤ ᱠᱟᱛᱮ ᱱᱩᱱᱟᱹᱜ ᱢᱟᱭᱤᱱᱰ ᱦᱚᱲᱟᱜ ᱢᱟᱱᱮ ᱠᱷᱟᱨᱟᱯ ᱟᱠᱟᱱᱟ, ᱱᱚᱣᱟ ᱫᱚ ᱟᱹᱰᱤ ᱪᱤᱱᱛᱟᱡᱚᱱᱚᱠ ᱠᱟᱛᱷᱟ ᱠᱟᱱᱟ᱾ ᱠᱤᱱ ᱵᱚᱸᱜᱟ ᱠᱮᱫ ᱫᱚ ᱱᱟᱦᱟᱜ ᱵᱮᱨᱮᱞ ᱫᱟᱜ ᱛᱮ, ᱟᱫᱚ ᱯᱟᱞᱮᱫ ᱚᱱᱟ ᱠᱚ ᱵᱩᱞᱩᱜ ᱠᱟᱱ ᱠᱷᱟᱹᱛᱤᱨ ᱯᱟᱞᱮᱫ ᱵᱮᱨᱮᱞ ᱫᱟᱜ ᱠᱤᱱ ᱵᱚᱸᱜᱟ ᱠᱮᱫᱼᱟ ᱥᱮ ᱪᱮᱫ? ᱩᱱᱠᱤᱱᱟᱜ ᱫᱤᱥᱟᱹ ᱦᱩᱫᱤᱥ ᱫᱚ ᱚᱠᱟ ᱞᱮᱠᱟᱱᱟ, ᱚᱱᱟ ᱤᱧ ᱵᱟᱹᱧ ᱞᱟᱹᱭ ᱫᱟᱲᱮᱭᱟᱜ ᱠᱟᱱᱟ, ᱠᱤᱱᱛᱩ ᱡᱟᱦᱟᱸ ᱠᱤᱱ ᱠᱟᱹᱢᱤ ᱟᱠᱟᱫᱼᱟ, ᱱᱚᱣᱟ ᱫᱚ ᱟᱵᱚ ᱥᱟᱨᱱᱟ ᱫᱷᱚᱨᱚᱢ ᱤᱫᱤ ᱠᱟᱛᱮ ᱫᱚ ᱟᱹᱰᱤ ᱵᱟᱹᱲᱤᱡ ᱠᱟᱹᱢᱤ ᱠᱟᱱᱟ᱾ ᱪᱮᱫᱟᱜ? ᱦᱟᱯᱮᱱ ᱵᱤᱫᱟᱹᱞ ᱠᱚ ᱡᱮᱛᱠᱮ ᱜᱤᱫᱟᱹᱨ ᱯᱤᱫᱟᱹᱨ ᱠᱚ ᱦᱟᱨᱟᱜ ᱠᱟᱱᱟ, ᱡᱟᱦᱟᱸ ᱠᱚ ᱧᱮᱞᱟ ᱚᱱᱟ ᱠᱚ ᱪᱮᱫᱟ᱾ ᱚᱲᱟᱜ ᱨᱮ ᱵᱟᱛᱚᱲ ᱠᱟᱛᱷᱟᱢ ᱨᱚᱲᱟ, ᱩᱱᱠᱩ ᱠᱚ ᱠᱟᱹᱢᱤᱭᱟ, ᱩᱱᱠᱩ ᱠᱚ ᱪᱮᱫᱟ᱾ ᱠᱟᱛᱷᱟ ᱦᱩᱭᱱᱟ ᱱᱚᱜᱼᱚ ᱱᱚᱝᱠᱟ᱾ ᱢᱮᱱ ᱠᱟᱛᱷᱟ ᱦᱩᱭᱱᱟ, ᱱᱩᱠᱤᱱ ᱢᱮᱫ ᱛᱟᱦᱮᱱ ᱛᱩᱞᱩᱡ ᱥᱟᱨᱱᱟ ᱫᱷᱚᱨᱚᱢ ᱨᱮ ᱡᱟᱱᱟᱢ ᱠᱟᱛᱮ ᱩᱱᱠᱤᱱ ᱠᱤᱱ ᱠᱟᱬᱟ ᱟᱠᱟᱱᱟ᱾ ᱟᱨ ᱚᱱᱟ ᱠᱷᱚᱱ ᱟᱨ ᱵᱟᱹᱲᱛᱤ ᱡᱤᱱᱤᱥ ᱫᱚ ᱪᱮᱫ ᱦᱚᱸ ᱵᱟᱹᱪᱩᱜ᱾ ᱚᱱᱮᱧ ᱢᱮᱱ ᱠᱮᱫ, ᱚᱠᱚᱭ ᱫᱷᱚᱨᱚᱢᱮ ᱵᱟᱹᱜᱤᱭᱟᱫᱼᱟ, ᱩᱱᱤ ᱫᱚ ᱥᱚᱨᱚᱢ ᱵᱟᱹᱪᱩᱜ ᱦᱚᱲᱮ ᱵᱟᱹᱜᱤ ᱟᱠᱟᱫᱼᱟ᱾ ᱚᱠᱚᱭᱟᱜ ᱥᱚᱨᱚᱢ ᱢᱮᱱᱟᱜᱼᱟ, ᱩᱱᱤ ᱫᱚ ᱫᱷᱚᱨᱚᱢ ᱵᱟᱭ ᱵᱟᱹᱜᱤᱭᱟ᱾ ᱠᱟᱛᱷᱟ ᱦᱩᱭᱱᱟ ᱤᱱᱟᱹ᱾ ᱟᱹᱰᱤ ᱟᱹᱰᱤ ᱥᱟᱨᱦᱟᱣ᱾ ᱟᱨ ᱡᱮᱦᱳᱠ ᱱᱩᱠᱤᱱ ᱜᱚᱢᱠᱮ ᱛᱟᱹᱠᱤᱱ ᱦᱚᱸᱠᱤᱱ ᱞᱟᱹᱭ ᱠᱮᱜᱼᱟ ᱱᱟᱦᱟᱜ, ᱚᱠᱚᱭ ᱱᱟᱦᱟᱜ ᱫᱷᱚᱨᱚᱢ ᱵᱟᱭ ᱢᱟᱱᱟᱣ ᱵᱟᱛᱟᱣ, ᱩᱱᱠᱤᱱᱟᱜ ᱫᱚ ᱥᱚᱨᱚᱢ ᱜᱮ ᱵᱟᱹᱱᱩᱜ ᱟᱹᱱᱤᱡ᱾ ᱚᱱᱠᱟ ᱞᱮᱠᱟᱛᱮ ᱱᱟᱦᱟᱜ ᱟᱨ ᱢᱤᱫᱴᱤᱡ ᱱᱚᱰᱮᱱ ᱠᱤᱱ ᱱᱟᱦᱟᱜ ᱚᱠᱚᱭ ᱱᱟᱦᱟᱜ ᱯᱨᱮᱥᱤᱰᱮᱱᱴ ᱱᱟᱦᱟᱜ, ᱚᱠᱚᱭ ᱱᱟᱦᱟᱜ ᱩᱱᱠᱤᱱ ᱠᱟᱹᱴᱤᱡ ᱵᱚᱱ ᱠᱩᱞᱤ ᱠᱤᱱᱟ ᱱᱟᱦᱟᱜ᱾ ᱜᱚᱢᱠᱮ, ᱟᱹᱵᱤᱱ ᱚᱠᱚᱭ ᱱᱟᱦᱟᱜ ᱯᱨᱮᱥᱤᱰᱮᱱᱴ ᱱᱟᱦᱟᱜ, ᱩᱱᱠᱤᱱ ᱠᱟᱹᱴᱤᱡ ᱱᱚᱰᱮ ᱦᱤᱡᱩᱜ ᱵᱤᱱ᱾ ᱟᱨ ᱱᱚᱰᱮ ᱱᱩᱠᱩ ᱱᱟᱦᱟᱜ ᱟᱭᱢᱟ ᱦᱚᱲ ᱱᱟᱦᱟᱜ ᱱᱩᱠᱩ ᱠᱚ ᱡᱟᱣᱨᱟ ᱟᱠᱟᱱᱟ, ᱱᱩᱠᱩ ᱵᱚᱱ ᱧᱮᱞ ᱫᱟᱲᱮᱭᱟᱠᱚ ᱠᱟᱱᱟ᱾ ᱠᱮᱢᱮᱨᱟᱢᱮᱱ ᱠᱟᱹᱴᱤᱡ ᱱᱩᱠᱩ ᱫᱮᱠᱷᱟᱣ ᱠᱚᱵᱤᱱ᱾ ᱱᱚᱣᱟ ᱵᱨᱟᱧᱪ ᱟᱥᱮᱠᱟ ᱨᱮ ᱱᱩᱠᱩ ᱫᱚ ᱡᱚᱛᱚ ᱱᱟᱦᱟᱜ ᱠᱟᱹᱢᱤᱭᱟᱹ ᱠᱟᱱᱟ ᱠᱚ ᱱᱟᱦᱟᱜ᱾ ᱟᱫᱚ ᱱᱩᱠᱤᱱ ᱫᱚ ᱱᱟᱦᱟᱜ ᱯᱨᱮᱥᱤᱰᱮᱱᱴ ᱠᱟᱱᱟ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱠᱤᱥᱩᱱ ᱴᱩᱰᱩ᱾ ᱟᱫᱚ ᱱᱚᱣᱟ ᱡᱮ ᱦᱚᱸᱜᱼᱚᱭ ᱱᱟᱦᱟᱜ ᱵᱟᱹᱲᱤᱡ ᱠᱟᱹᱢᱤ ᱦᱩᱭᱱᱟ, ᱚᱱᱟ ᱫᱚ ᱱᱟᱦᱟᱜ ᱪᱮᱫ, ᱚᱱᱟ ᱟᱹᱵᱤᱱ ᱩᱭᱦᱟᱹᱨ ᱪᱤᱱᱛᱟᱹ ᱪᱮᱫ ᱛᱟᱹᱵᱤᱱ? ᱱᱚᱣᱟ ᱵᱟᱹᱲᱤᱡ ᱢᱟ ᱠᱟᱹᱢᱤ ᱦᱩᱭ ᱟᱠᱟᱫ ᱜᱮᱭᱟ, ᱱᱚᱣᱟ ᱨᱮᱭᱟᱜ ᱩᱭᱦᱟᱹᱨ ᱫᱚ ᱩᱱᱤ ᱚᱠᱟ ᱞᱮᱠᱟ ᱨᱮᱵᱚᱱ ᱡᱚᱵᱚᱫᱮᱭᱟ, ᱚᱱᱟ ᱞᱟᱹᱜᱤᱫ ᱛᱚ ᱪᱟᱸᱜᱟ ᱥᱮᱢᱞᱮᱫ ᱠᱚ ᱟᱨ ᱛᱤᱱᱟᱹᱝ ᱪᱤᱠᱤ ᱫᱚᱨᱚᱫᱤᱭᱟᱹ ᱠᱚ, ᱩᱱᱠᱩ ᱠᱚ ᱡᱚᱴᱟᱣ ᱠᱟᱛᱮᱫ ᱩᱱᱤ ᱵᱩᱡᱷᱟᱹᱣ ᱦᱩᱭᱩᱜᱼᱟ ᱟᱨ ᱪᱮᱫ ᱞᱮᱠᱟ ᱰᱚᱸᱰᱚᱢ ᱨᱮᱭᱟᱜ ᱵᱮᱵᱚᱥᱛᱷᱟ ᱦᱩᱭᱩᱜ ᱠᱟᱱᱟ, ᱚᱱᱟ ᱫᱚᱵᱚᱱ ᱵᱮᱵᱚᱥᱛᱷᱟᱭᱟ᱾ ᱟᱫᱚ ᱪᱮᱫ ᱠᱚ ᱱᱟᱦᱟᱜ ᱯᱮ ᱰᱟᱸᱰᱚᱢᱮᱭᱟ ᱚᱱᱠᱟ ᱯᱮ ᱢᱚᱱᱮᱭᱮᱫᱼᱟ? ᱚᱱᱠᱟ ᱫᱚ ᱦᱟᱸᱜ ᱩᱱᱤ ᱫᱚ ᱦᱟᱸᱜ ᱱᱚᱝᱠᱟ ᱰᱟᱸᱰᱚᱢ ᱫᱚ ᱦᱟᱸᱜ ᱩᱱᱤ ᱫᱚ ᱦᱟᱸᱜ ᱠᱟᱹᱣᱰᱤ ᱟᱠᱟᱨ ᱛᱮᱫᱚ ᱵᱟᱝ ᱨᱮᱦᱚᱸ ᱱᱚᱝᱠᱟ ᱟᱹᱭᱤᱱ ᱤᱫᱤ ᱠᱟᱛᱮᱫ ᱜᱮ ᱦᱟᱸᱜ ᱵᱚᱱ ᱜᱷᱮᱨᱟᱣ ᱫᱚᱦᱚ ᱠᱟᱭᱟ᱾ ᱟᱨ ᱥᱟᱶᱛᱟ ᱨᱮᱭᱟᱜ ᱱᱚᱣᱟ ᱵᱤᱨᱳᱫᱷ ᱠᱟᱹᱢᱤ ᱜᱮ ᱟᱞᱚᱭ ᱠᱟᱹᱢᱤ ᱢᱟ ᱢᱮᱱᱛᱮ ᱱᱚᱝᱠᱟ ᱫᱚ᱾ ᱟᱫᱚ ᱚᱱᱟ ᱥᱮᱸᱜᱮᱞ ᱚᱵᱷᱤᱡᱟᱱ ᱠᱚᱨᱮ ᱢᱟ ᱟᱹᱰᱤ ᱜᱟᱱ ᱧᱮᱞᱚᱜ ᱠᱟᱱᱟ ᱵᱮᱨᱮᱞ ᱫᱟᱜ ᱛᱮᱠᱚ ᱵᱚᱸᱜᱟᱭᱮᱫᱼᱟ, ᱟᱫᱚ ᱚᱱᱟ ᱫᱚ ᱱᱟᱦᱟᱜ ᱵᱮᱥ ᱠᱚ ᱠᱟᱹᱢᱤᱭᱮᱫᱼᱟ ᱥᱮ ᱵᱟᱹᱲᱤᱡ? ᱩᱱᱠᱩ ᱫᱚ ᱵᱟᱹᱲᱤᱡ ᱜᱮᱠᱚ ᱠᱟᱹᱢᱤᱭᱮᱫᱼᱟ᱾ ᱱᱚᱣᱟ ᱫᱤᱥᱚᱢ ᱨᱮᱫᱚ ᱟᱹᱰᱤ ᱜᱟᱱ ᱵᱟᱹᱲᱤᱡ ᱠᱚ ᱠᱟᱹᱢᱤ ᱤᱫᱤ ᱟᱠᱟᱫᱼᱟ᱾ ᱱᱚᱣᱟ ᱠᱚᱫᱚ ᱪᱮᱫ ᱦᱚᱸ ᱢᱤᱫᱴᱟᱝ ᱦᱚᱸ ᱵᱮᱥ ᱫᱚ ᱵᱟᱠᱚ ᱠᱟᱹᱢᱤ ᱠᱟᱱᱟ᱾ ᱪᱮᱫ ᱞᱮᱠᱟᱛᱮ ᱱᱟᱦᱟᱜ ᱵᱟᱹᱲᱤᱡᱚᱜ ᱠᱟᱱᱟ ᱠᱟᱹᱴᱤᱡ ᱞᱟᱹᱭ ᱵᱤᱱ ᱥᱮ᱾ ᱩᱱᱠᱩ ᱢᱟ ᱦᱟᱱᱟ ᱱᱚᱣᱟ ᱠᱚ ᱫᱮᱠᱷᱟᱣᱮᱫ ᱛᱟᱠᱚᱣᱟ, ᱟᱠᱚ ᱚᱠᱟ ᱥᱟᱨᱱᱟ ᱫᱷᱚᱨᱚᱢ ᱨᱮ ᱚᱠᱟ ᱠᱚ ᱵᱟᱝ ᱞᱟᱹᱜᱩᱜ ᱠᱟᱱᱟ ᱚᱱᱠᱟᱱᱟᱜ ᱠᱚ ᱫᱮᱠᱷᱟᱣᱮᱫᱼᱟ᱾ ᱚᱱᱟᱛᱮ ᱩᱱᱠᱩ ᱫᱚ ᱟᱹᱰᱤ ᱜᱟᱱ ᱵᱟᱹᱲᱤᱡ ᱜᱮᱞᱮ ᱱᱩᱠᱤᱱ ᱫᱚ ᱯᱟᱞᱮᱫ ᱚᱱᱟ ᱥᱟᱞᱠᱷᱟᱱ ᱢᱩᱨᱢᱩ ᱨᱮᱱ ᱪᱮᱞᱟ ᱠᱟᱱᱟ ᱠᱤᱱ ᱯᱟᱞᱮᱫ ᱵᱤᱱ ᱢᱚᱱᱮᱭᱮᱫᱼᱟ? ᱚᱱᱟ ᱫᱷᱟᱨᱟ ᱧᱚᱜ ᱠᱟᱱ ᱜᱮᱭᱟ ᱠᱤᱱ, ᱱᱩᱠᱤᱱ ᱫᱚ ᱯᱩᱨᱟᱹ ᱯᱩᱨᱤ ᱩᱱᱠᱤᱱ ᱪᱮᱞᱟ ᱠᱟᱱ ᱜᱮᱭᱟ ᱠᱤᱱ ᱪᱮᱫ ᱪᱚᱝ, ᱟᱹᱞᱤᱧ ᱞᱤᱧ ᱩᱭᱦᱟᱹᱨᱮᱜᱼᱟ᱾ ᱟᱨ ᱚᱱᱟ ᱠᱚᱦᱚᱸ ᱠᱤᱱ ᱠᱟᱹᱢᱤᱭᱮᱫᱼᱟ, ᱢᱟᱱᱮ ᱩᱱᱠᱤᱱ ᱫᱚ ᱚᱱᱟ ᱫᱷᱚᱨᱚᱢ ᱨᱮᱱ, ᱚᱱᱟ ᱥᱟᱞᱠᱷᱟᱱ ᱨᱮᱱ ᱜᱮ ᱱᱟᱦᱟᱜ ᱯᱟᱨᱜᱟᱱᱟ ᱞᱮᱠᱟ ᱞᱮᱠᱷᱟᱱ, ᱛᱟᱦᱚᱞᱮ ᱩᱱᱠᱤᱱ ᱱᱤᱱ ᱢᱟᱨᱟᱝ ᱯᱟᱨᱜᱟᱱᱟ ᱦᱩᱭ ᱠᱟᱛᱮ ᱱᱚᱝᱠᱟ ᱠᱤᱱ ᱠᱟᱹᱢᱤ ᱠᱮᱜᱼᱟ, ᱩᱱᱠᱤᱱ ᱫᱚ ᱠᱟᱬᱟ ᱠᱷᱚᱱᱟᱜ ᱟᱨᱦᱚᱸ ᱟᱹᱰᱤ ᱢᱟᱨᱟᱝ ᱵᱷᱟᱝ ᱠᱟᱬᱟ ᱠᱟᱱᱟ ᱠᱤᱱ ᱢᱮᱱᱛᱮ ᱟᱞᱮ ᱞᱮ ᱢᱮᱱᱮᱜᱼᱟ ᱱᱚᱣᱟ ᱪᱟᱸᱜᱟ ᱥᱮᱢᱞᱮᱫ ᱠᱷᱚᱱᱟᱜ᱾ ᱟᱹᱰᱤ ᱥᱟᱨᱦᱟᱣ᱾ ᱟᱫᱚ ᱢᱟ ᱛᱚᱵᱮ ᱦᱚᱸᱜᱼᱚᱭ ᱱᱟᱦᱟᱜ ᱯᱮ ᱱᱩᱠᱩ ᱱᱟᱦᱟᱜ, ᱱᱩᱠᱩ ᱴᱷᱮᱱ ᱠᱷᱚᱱᱟᱜ ᱡᱟᱦᱟᱸ ᱛᱤᱱᱟᱹᱜ ᱱᱟᱦᱟᱜ ᱦᱚᱸᱜᱼᱚᱭ ᱵᱚᱱ ᱠᱩᱠᱞᱤ ᱠᱚᱵᱚᱱ ᱦᱟᱛᱟᱣ ᱠᱮᱜᱼᱟ ᱱᱟᱦᱟᱜ, ᱱᱚᱣᱟ ᱫᱚ ᱯᱩᱨᱟᱹ ᱟᱹᱰᱤ ᱡᱳᱨ ᱠᱚ ᱵᱤᱨᱳᱫᱮᱜᱼᱟ ᱱᱟᱦᱟᱜ᱾ ᱢᱟᱱᱮ ᱦᱚᱞᱟ ᱱᱟᱦᱟᱜ ᱯᱮ ᱧᱮᱞ ᱠᱮᱜᱼᱟ, ᱦᱚᱞᱟ ᱫᱚ ᱱᱟᱦᱟᱜ ᱦᱟᱱᱟ ᱟᱥᱮᱠᱟ ᱨᱮ ᱱᱟᱦᱟᱜ ᱟᱵᱚ ᱠᱳᱴᱷᱟᱵᱟᱲᱤ ᱟᱥᱮᱠᱟ ᱨᱮᱱ ᱠᱚ ᱵᱤᱨᱳᱫ ᱞᱮᱫ ᱛᱟᱦᱮᱸᱫ᱾ ᱛᱮᱦᱮᱧ ᱫᱚ ᱱᱟᱦᱟᱜ ᱱᱚᱰᱮ ᱱᱟᱦᱟᱜ ᱟᱹᱰᱤᱜᱟᱱ ᱟᱭᱢᱟ ᱦᱚᱲ ᱱᱚᱰᱮ ᱡᱟᱣᱨᱟ ᱠᱟᱛᱮ ᱟᱠᱚᱨᱮᱱ ᱠᱟᱹᱢᱤᱭᱟᱹ ᱠᱚ ᱱᱩᱠᱩ ᱱᱚᱰᱮ ᱦᱚᱸᱠᱚ ᱵᱤᱨᱳᱫᱮᱜᱼᱟ᱾ ᱟᱨ ᱪᱮᱫᱟᱜ ᱵᱚᱱ ᱵᱤᱨᱳᱫᱮᱜᱼᱟ? ᱟᱫᱚ ᱦᱚᱸᱜᱼᱚᱭ ᱱᱟᱦᱟᱜ ᱱᱚᱣᱟ ᱢᱟᱱᱮ ᱦᱟᱺᱰᱤ ᱢᱟ ᱱᱟᱦᱟᱜ ᱵᱟᱝ ᱠᱟᱱᱟ, ᱢᱟᱱᱮ ᱦᱟᱺᱰᱤ ᱢᱟ ᱱᱟᱦᱟᱜ ᱵᱤᱥ ᱢᱟ ᱱᱟᱦᱟᱜ ᱵᱟᱝ ᱠᱟᱱᱟ, ᱦᱟᱺᱰᱤ ᱢᱟ ᱱᱟᱦᱟᱜ ᱨᱟᱱ ᱠᱟᱱᱟ᱾ ᱮᱱᱠᱷᱟᱱ ᱫᱚ ᱟᱨ ᱡᱮᱦᱩ ᱟᱫᱚ ᱱᱚᱣᱟ ᱵᱮᱨᱮᱞ ᱫᱟᱜ ᱛᱮᱫᱚ ᱵᱟᱵᱚᱱ ᱵᱚᱸᱜᱟᱭ ᱢᱟ᱾ ᱟᱫᱚ ᱥᱟᱱᱟᱢ ᱠᱚ ᱟᱫᱚ ᱱᱚᱰᱮ ᱦᱚᱸᱠᱚ ᱞᱟᱹᱭ ᱥᱚᱫᱚᱨ ᱠᱮᱜᱼᱟ᱾ ᱢᱟ ᱟᱫᱚ ᱥᱟᱱᱟᱢ ᱠᱚ ᱡᱚᱦᱟᱨ ᱜᱮ᱾ 2003 ᱥᱟᱞᱮ ᱨᱮ ᱥᱟᱱᱛᱟᱲᱤ ᱟᱲᱟᱝ ᱫᱚ ᱥᱚᱝᱵᱤᱫᱷᱟᱱ ᱨᱮᱱᱟᱜ ᱤᱨᱟᱹᱞ ᱫᱷᱟᱯ ᱨᱮ ᱢᱟᱹᱱ ᱧᱟᱢ ᱟᱠᱟᱫ ᱨᱮᱦᱚᱸ, ᱱᱤᱛᱚᱜ ᱫᱷᱟᱹᱵᱤᱡ ᱳᱰᱤᱥᱟ ᱥᱚᱨᱠᱟᱨ ᱢᱟᱹᱱ ᱵᱟᱭ ᱮᱢ ᱟᱠᱟᱫ ᱠᱚᱣᱟ᱾ ᱚᱱᱟᱛᱮ ᱳᱰᱤᱥᱟ ᱯᱚᱱᱚᱛ ᱨᱤᱱ ᱟᱹᱫᱤᱵᱟᱹᱥᱤ ᱠᱚ ᱯᱚᱱᱚᱛ ᱥᱚᱨᱠᱟᱨ ᱟᱹᱰᱤ ᱚᱱᱦᱮᱲᱟ ᱨᱮ ᱫᱚᱦᱚ ᱟᱠᱟᱫ ᱵᱚᱱᱟᱭ᱾ ᱥᱟᱶᱛᱮ ᱟᱹᱫᱤᱵᱟᱹᱥᱤ ᱠᱚᱣᱟᱜ ᱢᱟᱹᱡᱷᱤ ᱯᱟᱨᱜᱟᱱᱟ, ᱢᱩᱸᱰᱟᱹ ᱠᱚᱣᱟᱜ ᱢᱟᱹᱱᱠᱤ ᱢᱩᱸᱰᱟᱹ, ᱞᱟᱲᱠᱟ ᱠᱚᱣᱟᱜ ᱯᱟᱲᱦᱟ ᱫᱮᱣᱟᱱ, ᱯᱟᱦᱟᱲᱤ ᱯᱨᱚᱫᱷᱟᱱ ᱮᱢᱟᱱ ᱢᱟᱹᱱ ᱵᱟᱭ ᱮᱢᱟᱜ ᱛᱟᱱ ᱠᱷᱟᱹᱛᱤᱨ ᱦᱤᱡᱩᱜ ᱠᱟᱱ ᱢᱟᱹᱦᱤᱛ 28 ᱱᱚᱵᱷᱮᱢᱵᱚᱨ ᱦᱤᱞᱚᱜ ᱢᱟᱹᱱ ᱚᱨᱡᱩᱱ ᱢᱩᱨᱢᱩ ᱛᱤᱠᱤᱱᱟᱜ ᱟᱹᱭᱩᱨ ᱛᱮ JMM ᱯᱟᱦᱴᱟ ᱠᱷᱚᱱ ᱱᱚᱣᱟ ᱤᱫᱤ ᱠᱟᱛᱮ ᱵᱟᱹᱨᱯᱟᱫᱟ ᱠᱷᱚᱱ ᱵᱷᱩᱵᱽᱱᱮᱥᱚᱨ ᱨᱟᱡᱽ ᱵᱩᱠᱩᱞ ᱫᱷᱟᱹᱵᱤᱡ ᱛᱟᱲᱟᱢ ᱠᱟᱛᱮ ᱯᱚᱱᱚᱛ ᱜᱚᱢᱠᱮ ᱴᱷᱮᱱ ᱢᱤᱫ ᱫᱟᱹᱵᱤ ᱥᱟᱠᱟᱢ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾